ᱱᱚᱣᱟ ᱤᱧ ᱥᱟᱶ ᱪᱮᱫ ᱦᱩᱭᱩᱜ ᱠᱟᱱᱟ? ᱱᱚᱣᱟ ᱤᱧ ᱥᱟᱶ ᱪᱮᱫ ᱦᱩᱭᱩᱜ ᱠᱟᱱᱟ? ᱥᱟᱨᱟ ᱜᱷᱟᱹᱲᱤ ᱟᱢᱟᱜ ᱩᱭᱦᱟᱹᱨ ᱜᱮ ᱦᱤᱡᱩᱜ ᱠᱟᱱᱟ᱾ ᱧᱤᱫᱟᱹ ᱦᱚᱸ ᱟᱢ ᱤᱧ ᱥᱩᱨ ᱨᱮ ᱦᱮᱡ ᱠᱟᱛᱮᱢ ᱜᱤᱛᱤᱡ ᱠᱚᱜ ᱠᱟᱱᱟ ᱟᱨ ᱮᱢᱟᱹᱧ ᱠᱟᱱᱟᱢ ᱠᱟᱥᱟᱢ ᱠᱤ ᱦᱟᱺᱰᱤ ᱯᱟᱹᱣᱨᱟᱹ ᱧᱩ ᱵᱟᱹᱜᱤ ᱢᱮ᱾ ᱟᱨ ᱱᱩᱠᱩ ᱤᱧ ᱨᱮᱱ ᱜᱟᱛᱮ ᱟᱢᱟᱜ ᱠᱟᱥᱟᱢ ᱠᱚ ᱮᱢᱟᱹᱧ ᱠᱟᱱᱟ ᱟᱨ ᱦᱟᱺᱰᱤ ᱯᱟᱹᱣᱨᱟᱹ ᱠᱚ ᱧᱩ ᱦᱚᱪᱚᱧ ᱠᱟᱱᱟ᱾ ᱜᱟᱡᱚᱵ ᱠᱟᱹᱦᱱᱤ ᱠᱟᱱᱟ ᱥᱮ ᱜᱟᱛᱮ ᱠᱚ? ᱚᱠᱚᱭ ᱡᱷᱤᱡ ᱟᱠᱟᱫᱟᱭ ᱠᱷᱤᱲᱠᱤ? ᱡᱚᱛᱚ ᱠᱟᱜᱚᱡᱽ ᱟᱨ ᱞᱚᱵᱷ ᱞᱮᱴᱟᱨ ᱞᱚᱦᱚᱫ ᱪᱟᱵᱟᱭᱮᱱᱟ᱾ ᱵᱩᱡᱩᱜ ᱠᱟᱱᱟ ᱛᱤᱦᱤᱧ ᱟᱨᱚ ᱩᱱᱤ ᱨᱟᱨᱟᱜ ᱠᱟᱱᱟᱭ, ᱚᱱᱟ ᱛᱮᱜᱮ ᱛᱚ ᱵᱤᱱ ᱦᱚᱭ ᱟᱨ ᱵᱷᱟᱨᱰᱳ ᱛᱮ ᱫᱟᱜ ᱧᱩᱨᱩᱜ ᱠᱟᱱᱟ᱾ ᱵᱤᱱ ᱦᱚᱭ ᱟᱨ ᱵᱷᱟᱨᱰᱳ ᱛᱮ ᱫᱟᱜ ᱧᱩᱨᱩᱜ ᱠᱟᱱᱟ᱾ ᱪᱟᱞᱟᱜ ᱪᱚᱣᱟᱭ ᱯᱮ ᱩᱱᱤ, ᱟᱭᱟᱜ ᱢᱟᱹᱨᱡᱤ᱾ ᱚᱠᱚᱭ ᱢᱮᱱᱫᱟ ᱩᱱᱤ ᱵᱮᱜᱚᱨ ᱤᱧ ᱵᱟᱹᱧ ᱛᱟᱦᱮᱸ ᱫᱟᱲᱮᱭᱟᱜᱼᱟ? ᱢᱮᱱᱠᱷᱟᱱ ᱢᱩᱪᱟᱹᱫ ᱨᱮ ᱢᱤᱫ ᱫᱷᱟᱣ ᱫᱚᱧ ᱦᱚᱦᱚᱣᱟᱭ ᱜᱮᱭᱟ᱾ ᱟᱸᱡᱚᱢ ᱪᱟᱦᱮ ᱵᱟᱭ ᱟᱸᱡᱚᱢ, ᱱᱚᱣᱟ ᱫᱚ ᱟᱭᱟᱜ ᱢᱟᱹᱨᱡᱤ᱾ ᱛᱟᱭᱱᱚᱢ ᱫᱟᱨᱟᱢ ᱤᱱᱟᱹ ᱠᱷᱚᱱ ᱵᱟᱭ ᱢᱮᱱ ᱫᱟᱲᱮᱭᱟᱹᱧᱟ ᱢᱮᱱᱛᱮ ᱵᱟᱭ ᱦᱚᱦᱚᱣᱟᱫᱤᱧ ᱛᱟᱦᱮᱱᱟ ᱟᱨ ᱵᱟᱭ ᱦᱚᱦᱚᱣᱟᱫᱤᱧ ᱛᱟᱦᱮᱱᱟ᱾ तूने पहली नजर जब नजर से मिला। ᱞᱩᱦᱩᱜ ᱢᱟᱪᱷᱟ ᱛᱟᱲᱟᱢ ᱛᱟᱢ, ᱯᱟᱛᱞᱤ ᱠᱚᱢᱚᱨ ᱰᱟᱸᱰᱟ ᱛᱟᱢ᱾ ᱞᱩᱦᱩᱜ ᱢᱟᱪᱷᱟ ᱛᱟᱲᱟᱢ ᱛᱟᱢ, ᱯᱟᱛᱞᱤ ᱠᱚᱢᱚᱨ ᱰᱟᱸᱰᱟ ᱛᱟᱢ᱾ ᱳᱦ ᱨᱮ, ᱰᱟᱸᱰᱟ ᱨᱮ ᱴᱷᱤᱞᱤ ᱛᱟᱢ ᱟᱨ ᱴᱷᱤᱞᱤ ᱨᱮ ᱫᱟᱜ ᱛᱟᱢ᱾ ᱦᱟᱭ ᱨᱮ, ᱛᱟᱲᱟᱢ ᱯᱤᱪᱷᱟᱹ ᱦᱤᱞᱟᱹᱜ ᱛᱟᱢ, ᱟᱢᱟᱜ ᱴᱷᱤᱞᱤ ᱨᱮᱱᱟᱜ ᱫᱟᱜ ᱪᱷᱤᱞᱠᱟᱹᱜ ᱛᱟᱢ, ᱟᱢᱟᱜ ᱴᱷᱤᱞᱤ ᱨᱮᱱᱟᱜ ᱫᱟᱜ ᱪᱷᱤᱞᱠᱟᱹᱜ ᱛᱟᱢ᱾ ᱢᱤᱫ ᱫᱷᱟᱣᱮᱢ ᱵᱟᱹᱜᱤᱭᱟᱹᱫᱤᱧ ᱮᱠᱞᱟ ᱨᱮ, ᱟᱨᱦᱚᱸᱢ ᱦᱮᱡ ᱮᱱᱟ ᱤᱧ ᱥᱟᱢᱟᱝ ᱨᱮ᱾ ᱪᱮᱫ ᱮᱢ ᱢᱮᱱᱫᱟ? ᱟᱨᱦᱚᱸ ᱫᱩᱞᱟᱹᱲᱤᱧ ᱢᱮ? ᱚᱱᱟ ᱠᱷᱚᱱ ᱵᱷᱟᱞᱮ ᱛᱚᱧ ᱮᱢᱟᱢ ᱠᱟᱱᱟ ᱱᱮ ᱪᱷᱩᱨᱤ᱾ ᱤᱧ ᱜᱮ ᱦᱩᱲᱩᱝᱟᱹᱧ ᱢᱮ ᱱᱚᱣᱟ ᱠᱚᱲᱟᱢ ᱠᱚᱞᱮ ᱨᱮ, ᱤᱧ ᱜᱮ ᱦᱩᱲᱩᱝᱟᱹᱧ ᱢᱮ ᱱᱚᱣᱟ ᱠᱚᱲᱟᱢ ᱠᱚᱞᱮ ᱨᱮ᱾ संभाले रखना सनम पहले। ᱤᱧ ᱦᱚᱧ ᱫᱩᱞᱟᱹᱲ ᱞᱮᱫᱮᱭᱟ ᱚᱱᱛᱚᱨ ᱛᱟᱞᱟ ᱠᱷᱚᱱ, ᱟᱡ ᱦᱚᱸᱭ ᱫᱩᱞᱟᱹᱲ ᱞᱤᱫᱤᱧᱟ ᱚᱱᱛᱚᱨ ᱛᱟᱞᱟ ᱠᱷᱚᱱ᱾ ᱤᱧ ᱦᱚᱧ ᱫᱩᱞᱟᱹᱲ ᱞᱮᱫᱮᱭᱟ ᱚᱱᱛᱚᱨ ᱛᱟᱞᱟ ᱠᱷᱚᱱ, ᱟᱡ ᱦᱚᱸᱭ ᱫᱩᱞᱟᱹᱲ ᱞᱤᱫᱤᱧᱟ ᱚᱱᱛᱚᱨ ᱛᱟᱞᱟ ᱠᱷᱚᱱ᱾ ᱪᱟᱹᱞᱤᱡ ᱪᱚ ᱩᱱᱤᱭᱟᱜ ᱠᱚᱯᱟᱞ ᱨᱮ ᱮᱴᱟᱜ ᱠᱚᱲᱟ ᱜᱮ ᱦᱮᱱᱟᱭᱟ᱾ ᱪᱤᱠᱟ ᱠᱟᱛᱮᱧ ᱢᱮᱛᱟᱭᱟ ᱟᱡ ᱜᱮ ᱫᱷᱳᱠᱮᱵᱟᱡᱽ ᱠᱟᱱᱟᱭ? ᱯᱟᱥᱮ ᱩᱱᱤ ᱦᱚᱸ ᱡᱟᱦᱟᱸᱭ ᱠᱚ ᱮᱲᱮ ᱟᱠᱟᱫᱮ, ᱚᱱᱟ ᱛᱮᱜᱮ ᱪᱮᱫ ᱟᱠᱟᱫ᱾